ᱡᱚᱦᱟᱨ ᱜᱮ ᱥᱟᱱᱟᱢ ᱤᱭᱩᱴᱩᱵᱽ ᱧᱮᱧᱮᱞ ᱜᱟᱛᱮ ᱠᱚ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱨᱟᱹᱢᱟᱹᱭ ᱦᱟᱸᱥᱫᱟᱜ ᱡᱟᱱᱟᱢ ᱫᱤᱥᱚᱢ ᱫᱚ ᱚᱠᱟᱨᱮ? ᱟᱡᱟᱜ ᱤᱭᱩᱴᱩᱵᱽ ᱡᱚᱨᱱᱤ ᱫᱚ ᱚᱠᱟ ᱞᱮᱠᱟ ᱛᱟᱦᱮᱸ ᱛᱟᱭᱟ ᱟᱨ ᱚᱠᱟ ᱠᱷᱚᱱ ᱟᱡ ᱥᱟᱠᱥᱮᱥ ᱮ ᱧᱟᱢ ᱟᱠᱟᱫᱼᱟ? ᱨᱟᱹᱢᱟᱹᱭ ᱫᱟᱫᱟ ᱫᱚ ᱵᱟᱯᱞᱟ ᱫᱚ ᱦᱩᱭ ᱠᱟᱱᱟ ᱥᱮ ᱵᱟᱝ ᱜᱮ? ᱟᱨ ᱡᱩᱫᱤ ᱵᱟᱝ ᱦᱩᱭ ᱠᱟᱱᱟ, ᱜᱟᱨᱞᱯᱷᱨᱮᱱᱰ ᱠᱚᱫᱚ ᱢᱮᱱᱟᱜ ᱠᱚᱣᱟ ᱥᱮ ᱵᱟᱝ ᱜᱮ? ᱛᱮᱦᱮᱧ ᱟᱯᱮ ᱱᱚᱣᱟ ᱵᱷᱤᱰᱤᱭᱳ ᱫᱣᱟᱨᱟ ᱛᱮ ᱥᱟᱱᱟᱢ ᱠᱟᱛᱷᱟᱧ ᱵᱟᱰᱟᱭ ᱦᱚᱪᱚ ᱯᱮᱭᱟ᱾ ᱥᱩᱱᱩᱠ ᱯᱟᱲᱤ ᱥᱩᱠᱤᱨ ᱡᱤᱞ ᱠᱩᱭᱞᱩ ᱯᱟᱞᱟ ᱰᱟᱝᱨᱟ ᱡᱤᱞ ᱮ ᱢᱟᱢᱟᱭᱩ ᱢᱟᱢᱟᱭᱩ ᱠᱩᱭᱞᱩ ᱯᱟᱞᱟ ᱰᱟᱝᱨᱟ ᱡᱤᱞ ᱠᱟᱞᱟ ᱠᱟᱞᱟ᱾ ᱢᱤᱫᱴᱟᱝ ᱦᱩᱰᱤᱧ ᱦᱩᱰᱤᱧ ᱟᱹᱛᱩ ᱠᱷᱚᱱᱮ ᱵᱤᱞᱚᱝ ᱟᱭ ᱨᱟᱹᱢᱟᱹᱭ ᱫᱟᱫᱟ᱾ ᱚᱱᱟ ᱟᱹᱛᱩ ᱧᱩᱛᱩᱢ ᱫᱚ ᱦᱩᱭᱩᱜ ᱠᱟᱱᱟ ᱵᱤᱝ ᱵᱩᱨᱩ, ᱡᱟᱢᱥᱮᱫᱽᱯᱩᱨ ᱰᱤᱥᱴ᱾ ᱟᱨ ᱟᱡᱟᱜ ᱡᱚᱱᱚᱢ ᱫᱤᱱ ᱫᱚ ᱦᱩᱭᱩᱜ ᱠᱟᱱᱟ 22 ᱟᱜᱚᱥᱴ 2000 ᱢᱚᱥᱤᱦᱟ ᱨᱮ ᱡᱟᱱᱟᱢ ᱫᱤᱱ ᱛᱟᱭ ᱫᱚ᱾ ᱛᱚ ᱚᱞᱚᱜ ᱯᱟᱲᱦᱟᱣ ᱞᱮᱠᱟᱛᱮ ᱫᱚ ᱨᱟᱹᱢᱟᱹᱭ ᱫᱟᱫᱟ ᱜᱨᱮᱡᱩᱭᱮᱥᱚᱱ ᱮ ᱠᱚᱢᱯᱞᱤᱴ ᱠᱟᱜᱼᱟᱭ᱾ ᱛᱚ ᱯᱷᱮᱢᱮᱞᱤ ᱢᱮᱢᱵᱟᱨ ᱞᱮᱠᱟᱛᱮ ᱫᱚ ᱢᱮᱱᱟᱜ ᱠᱚᱣᱟ ᱟᱡ ᱵᱟᱵᱟ ᱟᱭᱳ, ᱟᱨ ᱚᱱᱟ ᱥᱟᱶᱛᱮ ᱟᱠᱚ ᱯᱩᱱ ᱵᱚᱭᱦᱟᱜ ᱟᱠᱚ, ᱟᱨ ᱢᱟᱨᱟᱝ ᱫᱟᱹᱭ ᱢᱤᱫᱴᱤᱡ ᱢᱮᱱᱟᱭ ᱛᱟᱠᱚᱣᱟ, ᱟᱨ ᱨᱟᱹᱢᱟᱹᱭ ᱫᱟᱫᱟ ᱫᱚ ᱡᱷᱚᱛᱚ ᱠᱷᱚᱡᱟᱜ ᱦᱩᱰᱤᱧᱤᱡ ᱠᱟᱱᱟᱭ᱾ ᱤᱭᱩᱴᱩᱵᱽ ᱡᱟᱨᱱᱤ 2018᱾ ᱢᱚᱱᱮ ᱨᱮ ᱟᱹᱰᱤ ᱨᱟᱹᱥᱠᱟᱹ ᱠᱟᱛᱮ ᱟᱨ 2 GB ᱨᱟᱢ ᱢᱳᱵᱟᱭᱤᱞ ᱥᱟᱵ ᱠᱟᱛᱮ ᱰᱤᱡᱮ ᱨᱤᱢᱤᱠᱥ ᱥᱮᱨᱮᱧ ᱠᱚᱭ ᱵᱮᱱᱟᱣ ᱵᱟᱲᱟᱭ ᱛᱟᱦᱮᱸᱜ ᱮ ᱨᱟᱹᱢᱟᱹᱭ ᱫᱟᱫᱟ ᱫᱚ᱾ ᱵᱟᱝ ᱫᱚ ᱛᱟᱦᱮᱸ ᱞᱮᱱ ᱛᱟᱭᱟ ᱞᱮᱯᱴᱚᱯ ᱥᱮ ᱵᱟᱝ ᱫᱚ ᱛᱟᱦᱮᱸ ᱞᱮᱱ ᱛᱟᱭᱟ ᱠᱚᱢᱯᱩᱴᱚᱨ, ᱮᱱ ᱨᱮᱦᱚᱸ ᱢᱚᱱᱮ ᱨᱮ ᱤᱪᱪᱷᱟᱹ ᱛᱟᱦᱮᱸ ᱞᱮᱱ ᱛᱟᱭᱟ ᱡᱮ ᱢᱤᱫᱴᱟᱝ ᱜᱟᱱ ᱥᱮᱨᱮᱧ ᱵᱮᱱᱟᱣ ᱨᱮᱱᱟᱜ᱾ ᱢᱳᱵᱟᱭᱤᱞ ᱨᱮᱜᱮ ᱠᱩᱨᱩᱢᱩᱴᱩᱭ ᱪᱷᱩᱴᱟᱹᱣ ᱞᱮᱱᱟ ᱟᱨ ᱰᱤᱡᱮ ᱨᱤᱢᱤᱠᱥ ᱵᱷᱤᱰᱤᱭᱳ ᱠᱚᱭ ᱵᱮᱱᱟᱣ ᱵᱟᱲᱟᱭᱮᱫ ᱛᱟᱦᱮᱸᱫ᱾ ᱢᱤᱫ ᱫᱤᱱ ᱤᱭᱩᱴᱩᱵᱽ ᱨᱮ ᱵᱷᱤᱰᱤᱭᱳ ᱧᱮᱞ ᱧᱮᱞ ᱛᱮ ᱧᱮᱞ ᱠᱮᱜᱼᱟᱭ ᱡᱮ ᱵᱷᱤᱰᱤᱭᱳ ᱦᱚᱸ ᱟᱯᱞᱳᱰ ᱜᱟᱱᱚᱜᱼᱟ ᱢᱮᱱᱛᱮ᱾ ᱮᱱᱠᱷᱟᱱ ᱨᱟᱹᱢᱟᱹᱭ ᱫᱟᱫᱟ ᱰᱤᱡᱮ ᱨᱤᱢᱤᱠᱥ ᱵᱷᱤᱰᱤᱭᱳ ᱠᱚ ᱡᱷᱚᱛᱚᱭ ᱫᱷᱚᱲᱟ ᱫᱷᱚᱲᱮ ᱟᱯᱞᱳᱰ ᱪᱟᱵᱟ ᱠᱮᱜᱼᱟ᱾ ᱠᱤᱪᱷᱩ ᱫᱤᱱ ᱯᱚᱨᱮ ᱚᱱᱟ ᱤᱭᱩᱴᱩᱵᱽ ᱪᱮᱱᱮᱞ ᱫᱚ ᱴᱟᱨᱢᱤᱱᱮᱴ ᱮᱱ ᱛᱟᱭᱟ᱾ ᱤᱱᱟᱹ ᱛᱟᱭᱚᱢ ᱫᱚ 2019 ᱨᱮ ᱱᱟᱣᱟ ᱤᱭᱩᱴᱩᱵᱽ ᱪᱮᱱᱮᱞ ᱮ ᱠᱷᱩᱞᱟᱹ ᱠᱮᱜᱼᱟᱭ ᱟᱨ ᱚᱱᱟ ᱨᱮᱱᱟᱜ ᱧᱩᱛᱩᱢ ᱫᱚ ᱛᱟᱦᱮᱸ ᱞᱮᱱᱟ ᱥᱟᱱᱛᱟᱲᱤ ᱯᱷᱚᱨ ᱭᱩ ᱚᱯᱷᱤᱥᱤᱭᱟᱞ᱾ ᱚᱱᱟ ᱤᱭᱩᱴᱩᱵᱽ ᱪᱮᱱᱮᱞ ᱨᱮᱫᱚ ᱤᱱᱥᱴᱨᱩᱢᱮᱱᱴᱟᱞ ᱢᱤᱭᱩᱡᱤᱠ ᱠᱚᱭ ᱟᱯᱞᱳᱰ ᱠᱮᱜᱼᱟᱭ᱾ ᱤᱱᱟᱹ ᱯᱚᱨᱮ ᱫᱚ ᱪᱮᱫ ᱦᱩᱭ ᱠᱟᱱᱟ, ᱱᱚᱜᱼᱚᱭ ᱟᱡᱟᱜ ᱢᱚᱪᱟ ᱛᱮᱜᱮ ᱠᱟᱹᱴᱤᱡ ᱟᱸᱡᱚᱢ ᱛᱟᱵᱚᱱ᱾ ᱟᱭᱳ ᱟᱨ ᱫᱟᱫᱟ ᱛᱟᱹᱠᱤᱱ ᱢᱤᱫᱴᱤᱡ ᱢᱳᱵᱟᱭᱤᱞ ᱡᱟᱱᱟᱢ ᱢᱟᱦᱟ ᱨᱮᱠᱤᱱ ᱜᱤᱯᱷᱴ ᱟᱹᱫᱤᱧᱟ ᱛᱟᱦᱮᱸᱫ᱾ ᱤᱱᱟᱹ ᱛᱟᱭᱚᱢ ᱪᱮᱫ ᱟᱵᱚᱣᱟᱜ ᱮᱰᱤᱴᱤᱝ ᱟᱨ ᱟᱵᱚᱣᱟᱜ ᱢᱤᱭᱩᱡᱤᱠ ᱠᱳᱣᱟᱞᱤᱴᱤ ᱟᱨᱚ ᱵᱚᱱ ᱵᱟᱹᱲᱛᱤ ᱠᱮᱜᱼᱟ᱾ ᱟᱨ ᱩᱱ ᱛᱟᱭᱚᱢ ᱦᱚᱸ ᱟᱵᱚ ᱫᱚ ᱢᱤᱭᱩᱡᱤᱠ ᱠᱚᱫᱚ ᱢᱳᱵᱟᱭᱤᱞ ᱛᱮᱜᱮ ᱵᱚᱱ ᱵᱮᱱᱟᱣᱮᱫᱼᱟ ᱛᱟᱦᱮᱸᱫ᱾ ᱤᱱᱟᱹ ᱛᱟᱭᱚᱢ ᱦᱮᱡ ᱮᱱᱟ 2022᱾ 2022 ᱨᱮ ᱟᱵᱚ ᱱᱤᱛᱚᱜ ᱢᱳᱵᱟᱭᱤᱞ ᱠᱷᱚᱱ ᱞᱮᱯᱴᱚᱯ ᱥᱮᱫ ᱵᱚᱱ ᱟᱯᱜᱨᱮᱰ ᱮᱱᱟ᱾ ᱡᱚᱛᱚ ᱛᱟᱭᱚᱢ ᱢᱟ ᱤᱭᱩᱴᱩᱵᱽ ᱚᱱᱠᱟ ᱥᱟᱨᱯᱨᱟᱭᱤᱡᱽ ᱮ ᱮᱢᱟᱜ ᱵᱚᱱᱟ ᱠᱤ ᱰᱟᱭᱨᱮᱠᱴ 100K᱾ ᱟᱨ ᱱᱤᱛᱚᱜ ᱯᱷᱟᱭᱱᱟᱞᱤ ᱟᱵᱚ 100K family ᱵᱚᱱ ᱵᱮᱱᱟᱣ ᱮᱱᱟ᱾ ᱟᱫᱚ ᱠᱚ ᱢᱮᱱᱟ ᱥᱮ, ᱠᱩᱨᱩᱢᱩᱴᱩ ᱪᱷᱩᱴᱟᱹᱣ ᱠᱚᱜ ᱢᱮ, ᱠᱩᱲᱟᱹᱭ ᱫᱚ ᱱᱟᱦᱟᱜ ᱮᱢ ᱧᱟᱢ ᱜᱮᱭᱟ᱾ ᱟᱨ ᱜᱟᱛᱮ ᱠᱚ, ᱨᱟᱹᱢᱟᱹᱭ ᱫᱟᱫᱟ ᱫᱚ ᱵᱟᱯᱞᱟ ᱟᱠᱟᱱᱟᱭ ᱥᱮ ᱵᱟᱝ ᱜᱮ, ᱟᱯᱮ ᱠᱚᱢᱮᱱᱴ ᱠᱟᱛᱮ ᱱᱤᱦᱟᱹᱛᱤ ᱞᱟᱹᱭᱟᱹᱧ ᱛᱟᱵᱚᱱ ᱯᱮ᱾ ᱟᱨ ᱡᱩᱫᱤ ᱚᱠᱚᱭ ᱩᱨᱢᱤᱞᱟ ᱵᱟᱭᱳᱜᱨᱟᱯᱷᱤ ᱵᱷᱤᱰᱤᱭᱳ ᱧᱮᱞ ᱥᱟᱱᱟᱭᱮᱫ ᱯᱮᱭᱟ, ᱛᱚᱵᱮ ᱱᱚᱜᱼᱚᱭ ᱪᱮᱛᱟᱱ ᱨᱮ ᱧᱮᱞᱚᱜ ᱠᱟᱱ ᱵᱷᱤᱰᱤᱭᱳ, ᱚᱱᱟ ᱨᱮ ᱠᱞᱤᱠ ᱛᱟᱵᱚᱱ ᱯᱮ, ᱛᱚ ᱚᱸᱰᱮ ᱟᱨ ᱢᱤᱫ ᱫᱮᱠᱷᱟ ᱟᱯᱮ ᱥᱟᱞᱟᱜ ᱤᱧ ᱧᱟᱯᱟᱢᱟ᱾